ᱡᱚᱦᱟᱨ ᱜᱮ, ᱤᱧ ᱥᱩᱱᱫᱚᱨ ᱢᱟᱱᱮ ᱳᱰᱤᱥᱟ ᱯᱚᱱᱚᱛ ᱵᱷᱚᱸᱡᱽ ᱫᱤᱥᱚᱢ᱾ ᱟᱨ ᱱᱤᱭᱟᱹ ᱫᱷᱟᱣ ᱟᱨᱦᱚᱸ ᱥᱳᱥᱟᱞ ᱢᱤᱰᱤᱭᱟ ᱛᱮ ᱛᱟᱞᱟᱛᱤᱧ ᱦᱮᱡ ᱮᱱ ᱛᱟᱵᱚᱱᱟ᱾ ᱪᱮᱫ ᱞᱮᱠᱟ ᱢᱮᱱᱟᱜ ᱟᱠᱟᱫ ᱯᱮᱭᱟ? ᱢᱟ ᱱᱟᱯᱟᱭ ᱨᱮᱜᱮ ᱛᱟᱦᱮᱱ ᱯᱮ, ᱜᱩᱨᱩ ᱜᱚᱢᱠᱮ ᱛᱷᱩᱢ ᱛᱮ, ᱪᱟᱸᱫᱚ ᱵᱚᱸᱜᱟ ᱛᱷᱩᱢ ᱛᱮ᱾ ᱟᱯᱱᱟᱨ ᱫᱚ ᱱᱤᱭᱟᱹ ᱦᱟᱹᱞᱤ ᱫᱚ ᱱᱟᱯᱟᱭ ᱨᱮᱜᱮ ᱱᱟᱦᱟᱜ᱾ ᱛᱚ ᱤᱧ ᱛᱮᱦᱮᱧ ᱵᱷᱚᱸᱡᱽ ᱫᱤᱥᱚᱢ ᱨᱮᱭᱟᱜ ᱥᱟᱨᱛᱷᱚ ᱤᱫᱤ ᱠᱟᱛᱮ ᱟᱯᱮ ᱠᱚ ᱛᱩᱞᱩᱡ ᱜᱟᱯᱟᱞᱢᱟᱨᱟᱣ ᱥᱟᱱᱟ ᱟᱠᱟᱫᱤᱧᱟ᱾ ᱢᱮᱱᱫᱚ ᱱᱚᱣᱟ ᱛᱤᱱᱟᱹᱜ ᱜᱟᱱ ᱥᱟᱨᱛᱷᱚᱯᱚᱨᱚ ᱜᱚᱢᱠᱮ ᱠᱚ ᱵᱷᱚᱸᱡᱽ ᱫᱤᱥᱚᱢ ᱨᱤᱱ ᱟᱵᱚ ᱟᱹᱫᱤᱵᱟᱹᱥᱤ ᱠᱚ ᱜᱮ ᱟᱹᱰᱤ ᱥᱚᱠᱛᱚ ᱠᱚ ᱡᱳᱨ ᱟᱠᱟᱫᱼᱟ ᱡᱮ ᱵᱟᱝᱟ ᱵᱷᱚᱸᱡᱽ ᱫᱤᱥᱚᱢ ᱫᱚ, ᱢᱟᱱᱮ ᱢᱚᱭᱩᱨᱵᱷᱚᱸᱡᱽ ᱨᱟᱡᱽᱡᱚ ᱫᱚ ᱟᱞᱚ ᱧᱟᱢᱚᱜ ᱢᱟ, ᱱᱚᱣᱟ ᱢᱚᱭᱩᱨᱵᱷᱚᱸᱡᱽ ᱫᱚ ᱠᱷᱚᱱᱰᱚ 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 ᱦᱟᱹᱴᱤᱧᱚᱜ ᱢᱟ, ᱚᱱᱟ ᱠᱚ ᱨᱤᱠᱟᱹᱭᱮᱫᱼᱟ᱾ ᱛᱚ ᱛᱤᱱᱟᱹᱜ ᱜᱟᱱ ᱞᱟᱹᱭ ᱢᱟᱲᱟᱝ ᱨᱮ ᱤᱧ ᱱᱚᱣᱟ ᱜᱤᱧ ᱞᱟᱹᱭ ᱥᱚᱫᱚᱨ ᱠᱟᱜ ᱠᱟᱱᱟ, ᱢᱟ ᱱᱟᱦᱟᱜ ᱩᱨᱩᱢ ᱠᱚᱯᱮ, ᱩᱱᱠᱩ ᱫᱚ ᱫᱟᱨᱟᱭ ᱱᱟᱝ ᱨᱮ ᱵᱷᱳᱴ ᱠᱚ ᱠᱚᱠᱚᱭᱟ, ᱫᱟᱨᱟᱭ ᱱᱟᱝ ᱨᱮ ᱵᱷᱳᱴ ᱠᱚ ᱠᱚᱠᱚᱭᱟ, ᱚᱱᱠᱟᱱ ᱠᱚᱠᱚ ᱩᱭᱦᱟᱹᱨᱮᱜᱼᱟ ᱵᱷᱚᱸᱡᱽ ᱫᱤᱥᱚᱢ ᱫᱚ ᱠᱷᱚᱱᱰᱚ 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 ᱠᱷᱚᱱᱰᱚᱜ ᱢᱟ ᱢᱮᱱᱛᱮ, ᱠᱷᱟᱹᱱᱰᱤᱡ ᱪᱟᱵᱟᱜ ᱢᱟ ᱢᱮᱱᱛᱮ, ᱜᱮᱡᱮᱨ ᱪᱟᱵᱟᱜ ᱢᱟ, ᱵᱤᱫᱽᱨᱟᱹᱣ ᱪᱟᱵᱟᱜ ᱢᱟ, ᱪᱷᱤᱛᱤᱨ ᱵᱤᱛᱤᱨ ᱪᱟᱵᱟᱜ ᱢᱟ, ᱩᱱᱠᱩ ᱚᱱᱟ ᱠᱚ ᱩᱭᱦᱟᱹᱨᱮᱫ ᱛᱟᱵᱚᱱᱟ᱾ ᱩᱱᱠᱩ ᱫᱚ ᱢᱟᱨᱮ ᱢᱟᱨᱮ MLA, ᱢᱟᱨᱮ ᱢᱟᱨᱮ MP, ᱢᱟᱨᱮ ᱢᱟᱨᱮ ᱢᱚᱱᱛᱨᱤ, ᱢᱟᱨᱮ ᱢᱟᱨᱮ ᱪᱤᱞᱤ ᱠᱚ ᱠᱟᱱ ᱪᱚ ᱠᱚ, ᱢᱟᱨᱮ ᱢᱟᱨᱮ ᱯᱩᱨᱟᱹ ᱮᱠᱴᱤᱵᱷ ᱨᱟᱡᱽᱱᱤᱛᱤ ᱦᱚᱲ ᱠᱟᱱᱟ ᱠᱚ, ᱥᱤᱱᱤᱭᱚᱨ ᱨᱟᱡᱽᱱᱤᱛᱤ ᱦᱚᱲ ᱠᱟᱱᱟ ᱠᱚ᱾ ᱩᱱᱠᱩ ᱜᱮᱛᱚ ᱦᱩᱱᱟᱹᱝ ᱱᱚᱣᱟ ᱢᱟ ᱨᱮᱡ ᱛᱩᱫ ᱫᱚᱨᱠᱟᱨᱚᱜ ᱠᱟᱱᱟ ᱡᱮ ᱵᱟᱝᱟ ᱟᱞᱮᱭᱟᱜ ᱵᱷᱚᱸᱡᱽ ᱫᱤᱥᱚᱢ ᱫᱚ ᱮᱢ ᱨᱩᱣᱟᱹᱲ ᱠᱟᱜ ᱛᱟᱞᱮ ᱯᱮ, ᱟᱞᱮᱭᱟᱜ ᱫᱤᱥᱚᱢ ᱨᱮᱫᱚ ᱟᱞᱮ ᱜᱮᱞᱮ ᱨᱟᱡᱟ ᱢᱮᱱᱛᱮ᱾ ᱵᱚᱦᱚᱲᱫᱟ ᱱᱤᱨᱵᱟᱪᱚᱱ ᱢᱚᱱᱰᱚᱞᱤ ᱛᱟᱦᱮᱸ ᱠᱟᱱᱟ, ᱚᱱᱟ ᱠᱚ ᱩᱴᱷᱟᱹᱣ ᱠᱮᱜᱼᱟ᱾ ᱱᱤᱱᱟᱹᱜ ᱜᱟᱱ ᱪᱮᱫ ᱦᱚᱸ ᱵᱟᱠᱚ ᱢᱮᱱ ᱫᱟᱲᱮᱭᱟᱫᱟ ᱩᱱᱠᱩ MLA, MP ᱠᱚ, ᱚᱱᱟ ᱫᱚ ᱵᱟᱠᱚ ᱢᱮᱱ ᱫᱟᱲᱮᱭᱟᱫᱟ᱾ ᱩᱱᱠᱩ ᱜᱮᱠᱚ ᱢᱮᱛᱟᱣ ᱠᱟᱱᱟ ᱥᱟᱨᱛᱷᱚᱯᱚᱨᱚ MLA, MP, ᱥᱟᱨᱛᱷᱚᱯᱚᱨᱚ᱾ ᱱᱤᱡᱮᱨᱟᱜ ᱥᱟᱨᱛᱷᱚ ᱞᱟᱹᱜᱤᱫ, ᱱᱤᱛᱚᱜ ᱦᱚᱸ ᱟᱠᱚᱣᱟᱜ ᱱᱤᱡᱮᱨᱟᱜ ᱥᱟᱨᱛᱷᱚ ᱞᱟᱹᱜᱤᱫ ᱵᱷᱚᱸᱡᱽ ᱫᱤᱥᱚᱢ ᱫᱚ ᱵᱟᱝ ᱠᱚ ᱠᱷᱚᱡᱽ ᱠᱟᱱᱟ, ᱨᱟᱡᱽᱡᱚ ᱠᱚ ᱠᱷᱚᱡᱽ ᱠᱟᱱᱟ, ᱵᱟᱝ, ᱡᱤᱞᱞᱟ ᱠᱚ ᱠᱷᱚᱡᱽ ᱠᱟᱱᱟ, ᱡᱮᱢᱚᱱ ᱵᱷᱚᱸᱡᱽ ᱫᱤᱥᱚᱢ ᱫᱚ ᱦᱟᱹᱴᱤᱧᱚᱜ ᱢᱟ, ᱜᱮᱡᱮᱨᱚᱜ ᱢᱟ ᱢᱮᱱᱛᱮ᱾ ᱚᱱᱟ ᱞᱮᱠᱟᱱ ᱠᱟᱛᱷᱟ᱾ ᱟᱫᱚ ᱟᱵᱚ ᱢᱟ ᱱᱤᱛᱚᱜ ᱥᱟᱱᱟᱢ ᱠᱚᱜᱮ ᱥᱚᱨᱠᱟᱨ ᱵᱚᱱ ᱱᱮᱦᱚᱨᱮ ᱠᱟᱱᱟ, ᱟᱹᱛᱩ ᱫᱤᱥᱚᱢ ᱨᱮᱱ ᱥᱟᱱᱟᱢ ᱠᱚᱜᱮ, ᱡᱮ ᱵᱟᱝ ᱟᱞᱮ ᱫᱚ ᱢᱚᱭᱩᱨᱵᱷᱚᱸᱡᱽ ᱨᱟᱡᱽᱡᱚ ᱮᱢ ᱨᱩᱣᱟᱹᱲ ᱠᱟᱜ ᱛᱟᱞᱮ ᱢᱮ, ᱢᱟᱲᱟᱝ ᱡᱟᱦᱟᱸ ᱞᱮᱠᱟ ᱛᱟᱦᱮᱸ ᱠᱟᱱᱟ ᱚᱱᱠᱟ ᱜᱮ ᱮᱢ ᱨᱩᱣᱟᱹᱲ ᱠᱟᱜ ᱛᱟᱞᱮ ᱢᱮ᱾ ᱟᱞᱮᱭᱟᱜ ᱫᱤᱥᱚᱢ ᱨᱮᱫᱚ ᱟᱞᱮ ᱜᱮᱞᱮ ᱨᱟᱡᱟ᱾ ᱱᱚᱣᱟ ᱠᱷᱟᱹᱛᱤᱨ ᱡᱟᱦᱟᱸ ᱞᱮᱠᱟ ᱮᱜᱽᱨᱤᱢᱮᱱᱴ ᱠᱟᱛᱮ ᱵᱷᱚᱸᱡᱽ ᱫᱤᱥᱚᱢ ᱩᱲᱤᱥᱥᱟ ᱥᱟᱞᱟᱜ ᱢᱮᱥᱟ ᱞᱮᱱᱟ, ᱚᱱᱟ ᱨᱮᱱᱟᱜ ᱚᱨᱥᱚᱝ, ᱚᱱᱟ ᱨᱮᱭᱟᱜ ᱥᱩᱵᱤᱫᱷᱟ ᱪᱮᱫ ᱦᱚᱸ ᱱᱤᱛᱚᱝ ᱵᱟᱝ ᱧᱮᱞᱚᱜ ᱠᱟᱱᱟ᱾ ᱟᱞᱮ ᱢᱚᱭᱩᱨᱵᱷᱚᱸᱡᱽ ᱫᱤᱥᱚᱢ ᱨᱮᱫᱚ ᱪᱮᱫ ᱟᱞᱮ ᱵᱷᱳᱴ ᱵᱟᱞᱮ ᱮᱢᱮᱫ ᱛᱮ, ᱪᱮ ᱴᱮᱠᱥ ᱵᱟᱞᱮ ᱮᱢᱮᱜᱼᱟ, ᱪᱮ ᱠᱷᱟᱡᱽᱱᱟ ᱵᱟᱞᱮ ᱮᱢᱮᱜᱼᱟ? ᱟᱞᱮ ᱦᱚᱸᱛᱚ ᱞᱮ ᱮᱢᱮᱫ ᱜᱮᱭᱟ᱾ ᱟᱞᱮ ᱡᱟᱦᱟᱸ ᱞᱮᱠᱟ ᱞᱮ ᱮᱢᱮᱜᱼᱟ, ᱞᱮᱠᱤᱱ ᱚᱱᱠᱟ ᱫᱚ ᱟᱞᱮ ᱫᱚ ᱚᱱᱟ ᱨᱮᱭᱟᱜ ᱠᱩᱲᱟᱹᱭ ᱫᱚ ᱵᱟᱝᱞᱮ ᱧᱟᱢᱮᱜᱼᱟ, ᱵᱟᱠᱷᱟᱱ ᱜᱚᱲᱚ ᱫᱚ ᱵᱟᱞᱮ ᱧᱟᱢᱮᱜᱼᱟ᱾ ᱨᱚᱲ ᱟᱛᱮ, ᱜᱤᱲᱜᱤᱲᱟᱹᱣ ᱟᱛᱮ, ᱱᱮᱦᱚᱨ ᱟᱛᱮ, ᱨᱟᱜ ᱟᱛᱮ, ᱛᱚᱵᱮ ᱮᱱᱟᱝ ᱧᱟᱢᱟ, ᱵᱟᱝᱠᱷᱟᱱ ᱚᱱᱟ ᱦᱚᱸ ᱤᱫᱩ ᱪᱚᱝ ᱠᱩᱠᱢᱩ ᱜᱮᱛᱟᱢ ᱛᱟᱦᱮᱸ ᱠᱚᱜᱼᱟ᱾ ᱟᱯᱱᱟᱨᱟᱜ ᱡᱟᱹᱛᱤ ᱨᱮᱱᱟᱝ, ᱯᱟᱹᱨᱥᱤ ᱨᱮᱱᱟᱝ, ᱪᱤᱠᱤ ᱨᱮᱱᱟᱝ ᱢᱟᱹᱱ ᱥᱚᱢᱢᱟᱱ ᱡᱟᱦᱟᱸ ᱞᱮᱠᱟ ᱦᱩᱱᱟᱹᱝ ᱧᱟᱢᱚᱜ ᱠᱟᱛᱷᱟ 8 ᱥᱤᱰᱩᱞ ᱠᱟᱛᱮ, ᱚᱱᱠᱟ ᱵᱟᱹᱱᱩᱜ ᱟᱹᱱᱤᱡ, ᱚᱱᱠᱟ ᱵᱟᱹᱱᱩᱜ ᱟᱹᱱᱤᱡ᱾ ᱫᱩᱠ ᱟᱴᱠᱟᱨᱚᱜᱼᱟ, ᱟᱹᱰᱤ ᱫᱩᱠ ᱵᱩᱡᱷᱟᱹᱜᱼᱟ᱾ ᱢᱚᱱᱫᱤᱨ ᱨᱮᱠᱚ ᱵᱟᱵᱲᱮ ᱠᱚ ᱵᱚᱸᱜᱟᱭᱮᱜᱼᱟ, ᱩᱱᱠᱩ ᱫᱚ ᱵᱷᱚᱛᱛᱟ ᱠᱚ ᱧᱟᱢᱮᱜᱼᱟ 5000 ᱯᱞᱟᱥ᱾ ᱟᱵᱚᱨᱮᱱ ᱦᱚᱸ ᱱᱟᱭᱠᱮ ᱠᱚ ᱵᱚᱸᱜᱟᱭᱮᱜᱼᱟ ᱡᱟᱦᱮᱨ ᱜᱟᱲ ᱨᱮ, ᱩᱱᱠᱩ ᱫᱚ ᱢᱤᱫ ᱟᱱᱟ ᱵᱟᱠᱚ ᱧᱟᱢᱮᱜᱼᱟ, ᱢᱟᱹᱱ ᱦᱚᱸ ᱵᱟᱠᱚ ᱧᱟᱢᱮᱜᱼᱟ᱾ ᱮᱯᱚᱨᱤᱠᱤ ᱚᱱᱠᱟᱱ ᱦᱚᱸ ᱯᱟᱲᱟᱜ ᱠᱟᱱᱟ, ᱛᱮᱦᱮᱧ ᱫᱷᱟᱹᱵᱤᱡ ᱚᱠᱟ ᱢᱚᱱᱫᱤᱨ ᱦᱚᱸ ᱵᱟᱠᱚ ᱱᱤᱞᱟᱹᱢ ᱟᱠᱟᱫ, ᱥᱚᱨᱤ, ᱚᱠᱟ ᱢᱚᱱᱫᱤᱨ ᱦᱚᱸ ᱵᱟᱠᱚ ᱥᱤᱡᱽ ᱟᱠᱟᱫᱼᱟ, ᱵᱟᱠᱚ ᱨᱮᱰ ᱡᱷᱟᱱᱰᱟ ᱟᱠᱟᱫᱼᱟ, ᱵᱟᱠᱚ 144 ᱫᱷᱟᱨᱟ ᱟᱠᱟᱫᱼᱟ᱾ ᱥᱟᱱᱛᱟᱲ ᱠᱚᱣᱟᱜ ᱡᱟᱦᱮᱨ ᱫᱚᱠᱚ 144 ᱫᱷᱟᱨᱟ ᱟᱠᱟᱫᱼᱟ, ᱚᱱᱟ ᱫᱚᱠᱚ ᱥᱤᱡᱽ ᱟᱠᱟᱫᱼᱟ᱾ ᱣᱟᱦ ᱨᱮ ᱳᱰᱤᱥᱟ ᱥᱚᱨᱠᱟᱨ, ᱫᱷᱚᱱᱭᱚ ᱫᱷᱚᱱᱭᱚ, ᱥᱟᱨᱦᱟᱣ᱾ ᱱᱚᱣᱟ ᱠᱟᱛᱷᱟ ᱪᱮᱫ ᱟᱵᱚᱨᱮᱱ ᱨᱟᱡᱽᱱᱮᱛᱟ ᱵᱟᱠᱚ ᱵᱟᱲᱟᱭᱟ? ᱵᱟᱲᱟᱭᱟᱠᱚ᱾ ᱱᱚᱣᱟ ᱠᱟᱛᱷᱟ ᱪᱮᱫ ᱟᱵᱚᱨᱮᱱ ᱮᱢᱮᱞᱮ ᱮᱢᱯᱤ ᱵᱟᱠᱚ ᱵᱟᱲᱟᱭᱟ? ᱵᱟᱲᱟᱭᱟᱠᱚ᱾ ᱱᱚᱣᱟ ᱠᱟᱛᱷᱟ ᱪᱮᱫ ᱢᱟᱨᱮ ᱮᱢᱮᱞᱮ ᱮᱢᱯᱤ ᱵᱟᱠᱚ ᱵᱟᱲᱟᱭᱟ? ᱵᱟᱲᱟᱭᱟᱠᱚ᱾ ᱢᱮᱱᱠᱷᱟᱱ ᱪᱩᱯ, ᱪᱩᱯ᱾ ᱫᱟᱨᱟᱭ ᱱᱟᱝ ᱨᱮ ᱵᱟᱝ ᱫᱚ ᱴᱤᱠᱤᱴ ᱵᱟᱠᱚ ᱧᱟᱢ ᱫᱟᱲᱮᱭᱟᱜᱼᱟ, ᱪᱮ ᱚᱱᱟ ᱨᱮ ᱟᱠᱚᱣᱟᱜ ᱥᱣᱟᱨᱛᱷᱚ ᱵᱟᱹᱱᱩᱜ ᱟᱹᱱᱤᱡ᱾ ᱦᱚᱸ, ᱦᱚᱸ, ᱚᱱᱟ ᱥᱟᱹᱨᱤ ᱦᱩᱭ ᱠᱚᱜᱼᱟ᱾ ᱚᱱᱟ ᱡᱟᱦᱮᱨ ᱠᱷᱟᱹᱛᱤᱨ ᱞᱟᱹᱲᱦᱟᱹᱭ ᱨᱮ ᱯᱟᱞᱮᱱ ᱟᱠᱚᱣᱟᱜ ᱥᱣᱟᱨᱛᱷᱚ ᱵᱟᱹᱱᱩᱜ ᱟᱹᱱᱤᱡ᱾ ᱩᱱᱠᱩ ᱧᱮᱞ ᱴᱷᱤᱠ ᱟᱠᱚ ᱛᱟᱵᱚᱱ ᱯᱮ, ᱡᱟᱦᱟᱸᱭ ᱠᱚ ᱱᱤᱛᱚᱜ ᱠᱚ ᱡᱳᱨᱫᱟᱨ ᱠᱚ ᱪᱮᱥᱴᱟ ᱟᱠᱟᱫ ᱢᱚᱭᱩᱨᱵᱷᱚᱸᱡᱽ ᱫᱤᱥᱚᱢ ᱦᱟᱹᱴᱤᱧᱚᱜ ᱨᱮᱱᱟᱝ, ᱠᱷᱚᱱᱰᱚ ᱵᱤᱠᱷᱚᱱᱰᱚ ᱨᱮᱱᱟᱝ, ᱰᱤᱥᱴᱨᱤᱠᱴ ᱨᱮ ᱦᱟᱹᱴᱤᱧᱚᱜ ᱨᱮᱱᱟᱝ, ᱡᱟᱦᱟᱸᱭ ᱠᱚ ᱱᱟᱦᱟᱜ ᱠᱚ ᱨᱚᱲ ᱠᱟᱱᱟ ᱯᱮ, ᱴᱷᱤᱠᱟᱹᱭᱮᱫ ᱠᱚᱜᱮᱭᱟ ᱟᱨ ᱯᱮ ᱴᱷᱤᱠᱟᱹ ᱠᱚ ᱯᱮ᱾ ᱱᱤᱛᱚᱜ ᱦᱚᱸ ᱩᱨᱩᱢ ᱠᱚ ᱯᱮ, ᱫᱟᱨᱟᱭ ᱱᱟᱝ ᱨᱮ ᱩᱱᱠᱩ ᱵᱷᱳᱴ ᱠᱚᱠᱚ ᱠᱚ ᱦᱤᱡᱩᱜᱼᱟ, ᱡᱚᱛᱟ ᱛᱮ ᱡᱚᱵᱟᱵ ᱮᱢᱟ ᱠᱚ ᱨᱮᱭᱟᱜ ᱢᱮᱱᱟᱜᱼᱟ᱾ ᱩᱱᱠᱩ ᱫᱚ ᱡᱚᱛᱟ ᱛᱮ, ᱵᱷᱳᱴ ᱛᱮᱫᱚ ᱵᱟᱝᱟ᱾ ᱪᱚᱞᱚ, ᱩᱱᱠᱩ ᱫᱚ ᱚᱱᱠᱟ ᱡᱚᱵᱟᱵ ᱮᱢᱟ ᱠᱚ ᱨᱮᱭᱟᱜ ᱢᱮᱱᱟᱜᱼᱟ, ᱚᱱᱠᱟ ᱡᱚᱵᱟᱵ᱾ ᱫᱤᱥᱚᱢ ᱦᱚᱲ ᱡᱟᱦᱟᱸ ᱠᱚ ᱡᱚᱵᱟᱵᱮᱜᱼᱟ, ᱤᱠᱷᱟᱹᱱ ᱱᱤᱱᱟᱹᱜ ᱫᱚ ᱵᱟᱲᱟᱭ ᱫᱚᱦᱚ ᱠᱟᱜ ᱯᱮ, ᱟᱵᱚᱣᱟᱜ ᱠᱟᱛᱷᱟ ᱫᱚ ᱥᱚᱨᱠᱟᱨ ᱟᱹᱰᱤ ᱠᱚᱢᱮ ᱟᱸᱡᱚᱢᱟ᱾ ᱪᱤᱠᱟᱹᱛᱮ? ᱟᱵᱚ ᱫᱚ ᱟᱹᱛᱩ ᱫᱤᱥᱚᱢ ᱦᱚᱲ ᱛᱚ, ᱟᱨ ᱩᱱᱠᱩ ᱫᱚ ᱢᱟᱨᱮ ᱢᱟᱨᱮ MLA, MP ᱪᱤᱱᱦᱟᱹ ᱯᱚᱨᱤᱪᱚᱭ ᱛᱟᱠᱚ ᱢᱮᱱᱟᱜᱼᱟ᱾ ᱟᱯᱱᱟᱨᱟᱜ ᱯᱟᱵᱽᱞᱤᱠ ᱰᱤᱢᱟᱱᱰ ᱫᱚ ᱞᱚᱜᱚᱱ ᱫᱚ ᱵᱟᱭ ᱪᱟᱞᱟᱜᱼᱟ᱾ ᱩᱱᱠᱩ ᱜᱮ ᱜᱷᱟᱱᱮ ᱟᱠᱚ ᱛᱩᱞᱩᱡ ᱨᱮᱜᱮ ᱪᱮᱥᱴᱟᱭᱟᱠᱚ ᱱᱟᱦᱟᱜ᱾ ᱤᱠᱷᱟᱹᱱ ᱥᱟᱨᱜᱟ ᱫᱷᱟᱲᱟᱯ ᱞᱮᱠᱟ ᱫᱷᱟᱲᱟᱯ ᱵᱮᱱᱟᱣ ᱴᱷᱤᱠ ᱠᱟᱜ ᱛᱟᱵᱚᱱ ᱯᱮ᱾ ᱟᱹᱛᱩ ᱟᱹᱛᱩ ᱠᱚ ᱪᱟᱞᱟᱜ ᱵᱮᱲᱟ ᱨᱮ ᱵᱷᱳᱴ ᱠᱚᱠᱚᱭ, ᱚᱱᱮ ᱩᱱ ᱡᱚᱦᱚᱜ ᱵᱚᱱ ᱫᱷᱟᱲᱟᱯ ᱫᱟᱨᱟᱢ ᱠᱚᱣᱟ, ᱡᱚᱵᱟᱵ ᱵᱚᱱ ᱠᱚᱭ ᱠᱚᱣᱟ ᱱᱚᱣᱟ ᱨᱮᱱᱟᱜ᱾ ᱚᱱᱟ ᱨᱮᱭᱟᱜ ᱢᱟᱱᱮ ᱫᱚ ᱱᱚᱣᱟ ᱠᱟᱱᱟ, ᱡᱚᱵᱟᱵ ᱵᱚᱱ ᱠᱚᱭ ᱠᱚᱣᱟ, ᱠᱟᱛᱷᱟ ᱵᱚᱱ ᱫᱷᱟᱲᱟᱯ ᱛᱟᱠᱚᱣᱟ, ᱡᱚᱵᱟᱵ ᱵᱚᱱ ᱠᱚᱭ ᱠᱚᱣᱟ᱾ ᱪᱮᱫ ᱠᱷᱟᱹᱛᱤᱨ ᱟᱯᱮ ᱢᱚᱭᱩᱨᱵᱷᱚᱸᱡᱽ ᱦᱟᱹᱴᱤᱧ ᱯᱮ ᱪᱮᱥᱴᱟᱭᱮᱫᱼᱟ, ᱢᱚᱭᱩᱨᱵᱷᱚᱸᱡᱽ ᱫᱤᱥᱚᱢ ᱫᱚ ᱵᱟᱯᱮ ᱠᱷᱚᱡᱽ ᱠᱟᱱᱟ? ᱡᱟᱦᱟᱸ ᱦᱟᱯᱲᱟᱢ ᱠᱚᱠᱚ ᱫᱚᱦᱚ ᱟᱹᱜᱩ ᱞᱮᱫ ᱛᱟᱦᱮᱸᱫ, ᱵᱮᱱᱟᱣ ᱫᱚᱦᱚ ᱞᱮᱫ ᱛᱟᱦᱮᱸᱫ ᱵᱷᱚᱸᱡᱽ ᱫᱤᱥᱚᱢ, ᱚᱱᱟ ᱵᱚ ᱨᱮᱡ ᱦᱚᱪᱚ ᱠᱮᱫᱟ, ᱚᱱᱟ ᱨᱮᱡ ᱨᱩᱣᱟᱹᱲ ᱪᱮᱫᱟᱜ ᱵᱟᱯᱮ ᱨᱚᱲᱮᱫᱼᱟ? ᱪᱮᱫᱟᱜ ᱵᱟᱯᱮ ᱨᱚᱲᱮᱫᱼᱟ? ᱮᱠᱮᱱ ᱥᱣᱟᱨᱛᱷᱚᱯᱚᱨᱚ ᱱᱮᱛᱟ ᱠᱟᱱ ᱛᱟᱯᱮᱭᱟ ᱟᱯᱮ ᱫᱚ᱾ ᱟᱯᱮ ᱫᱚ ᱥᱣᱟᱨᱛᱷᱚᱯᱚᱨᱚ ᱱᱮᱛᱟ, ᱢᱟᱱᱮ ᱯᱟᱨᱥᱚᱱᱟᱞ ᱥᱣᱟᱨᱛᱷᱚ ᱞᱟᱹᱜᱤᱫ ᱯᱮ ᱠᱟᱹᱢᱤ ᱠᱟᱱᱟ, ᱫᱤᱥᱚᱢ ᱦᱚᱲᱟᱜ ᱥᱣᱟᱨᱛᱷᱚ ᱞᱟᱹᱜᱤᱫ ᱫᱚ ᱵᱟᱝ᱾ ᱤᱧ ᱱᱚᱣᱟ ᱜᱮ ᱟᱯᱮ ᱛᱩᱞᱩᱡ ᱛᱮ ᱥᱚᱫᱚᱨ ᱥᱟᱱᱟ ᱟᱠᱟᱫᱤᱧᱟ ᱛᱟᱵᱚᱱ᱾ ᱯᱷᱩᱞ ᱥᱟᱯᱳᱨᱴ ᱢᱮᱱᱟᱜᱼᱟ ᱢᱚᱭᱩᱨᱵᱷᱚᱸᱡᱽ ᱨᱟᱡᱽᱡᱚ ᱨᱮ, ᱜᱚᱲᱚ ᱢᱮᱱᱟᱜᱼᱟ᱾ ᱡᱟᱦᱟᱸ ᱛᱤᱱᱟᱹᱜ ᱚᱱᱛᱚᱨ ᱡᱤᱣᱤ ᱡᱟᱯᱟᱜ ᱛᱮ ᱜᱚᱲᱚ ᱢᱮᱱᱟᱜᱼᱟ, ᱚᱱᱟ ᱫᱚ ᱟᱯᱱᱟᱨ ᱜᱮᱢ ᱴᱷᱤᱠᱟᱹᱭᱮᱫᱼᱟ, ᱟᱯᱱᱟᱨ ᱜᱮᱢ ᱴᱷᱤᱠᱟᱹᱭᱮᱫᱼᱟ᱾ ᱟᱫᱚ ᱢᱟ, ᱡᱟᱹᱛᱤ ᱵᱚ ᱫᱩᱞᱟᱹᱲᱟ, ᱥᱟᱨᱱᱟ ᱫᱷᱚᱨᱚᱢ ᱵᱚᱱ ᱫᱩᱞᱟᱹᱲᱟ, ᱚᱞᱪᱤᱠᱤ ᱵᱚ ᱫᱩᱞᱟᱹᱲᱟ, ᱟᱨ ᱱᱚᱣᱟ ᱵᱷᱚᱸᱡᱽ ᱫᱤᱥᱚᱢ ᱵᱚᱱ ᱫᱩᱞᱟᱹᱲ ᱢᱟ᱾ ᱵᱷᱚᱸᱡᱽ ᱫᱤᱥᱚᱢ ᱜᱮᱡᱮᱨᱚᱜ ᱞᱟᱹᱜᱤᱫ ᱡᱟᱦᱟᱸᱭ ᱨᱤᱠᱟᱹᱭᱟ, ᱩᱱᱤ ᱵᱚᱱ ᱫᱟᱵᱟᱣ ᱛᱟᱵᱚᱱᱟ ᱟᱨ ᱵᱨᱮᱠ ᱮᱢᱟ ᱟᱨ ᱵᱷᱟᱹᱜᱤ ᱞᱮᱠᱟ ᱩᱨᱩᱢ ᱴᱷᱤᱠᱟᱹ ᱠᱟᱠᱚ ᱯᱮ ᱛᱟᱵᱚᱱ᱾ ᱩᱨᱩᱢ ᱴᱷᱤᱠᱟᱹ ᱠᱟᱠᱚ ᱯᱮ, ᱛᱟᱠᱤ ᱩᱱᱠᱩᱣᱟᱜ ᱯᱷᱳᱴᱳ ᱫᱚ ᱚᱲᱟᱜ ᱨᱮ ᱫᱚᱦᱚ ᱠᱟᱜ ᱯᱮ, ᱡᱮ ᱴᱷᱤᱠᱟᱹ ᱠᱟᱭ ᱯᱮ, ᱚᱦᱚ, ᱱᱩᱜᱼᱩ ᱱᱩᱭ ᱵᱷᱚᱸᱡᱽ ᱫᱤᱥᱚᱢ ᱜᱮᱡᱮᱨ ᱨᱮᱭᱟᱜ ᱨᱤᱠᱟᱹᱭᱮᱜᱼᱟ᱾ ᱠᱟᱸᱛ ᱨᱮ ᱞᱟᱴᱠᱟᱣ ᱠᱚᱯᱮ, ᱫᱤᱱ ᱦᱤᱞᱳᱜ ᱩᱱᱠᱩ ᱫᱚ ᱧᱮᱞ ᱧᱚᱜ ᱠᱚᱯᱮ, ᱱᱩᱜᱼᱩ ᱱᱩᱭ ᱵᱷᱚᱸᱡᱽ ᱫᱤᱥᱚᱢ ᱵᱟᱹᱭᱨᱤ ᱛᱤᱸᱜᱩᱱ ᱠᱟᱱᱟᱭ, ᱵᱷᱚᱸᱡᱽ ᱫᱤᱥᱚᱢ ᱜᱮᱡᱮᱨ ᱨᱮᱭᱟᱜ ᱨᱤᱠᱟᱹᱭᱮᱜᱼᱟ᱾ ᱴᱷᱤᱠᱟᱹ ᱠᱚᱯᱮ, ᱛᱟᱠᱤ ᱵᱟᱲᱟᱭ ᱠᱟᱜ ᱯᱮ, ᱵᱟᱲᱟᱭ ᱜᱮ᱾ ᱟᱨ ᱡᱩᱫᱤ ᱩᱱᱤᱢ ᱴᱷᱤᱠᱟᱹ ᱠᱟᱭᱟ, ᱦᱟᱯᱮᱱ ᱫᱤᱱ ᱨᱮ ᱟᱡ ᱥᱟᱞᱟᱜ ᱜᱟᱞᱢᱟᱨᱟᱣ ᱵᱮᱲᱟ ᱨᱮ ᱱᱚᱣᱟ ᱠᱟᱛᱷᱟ ᱨᱟᱠᱟᱵ ᱠᱷᱟᱱ ᱟᱢ ᱠᱩᱞᱤ ᱫᱟᱲᱮᱭᱟᱭᱟ᱾ ᱟᱨ ᱵᱟᱢ ᱴᱷᱤᱠᱟᱹ ᱠᱟᱭ ᱠᱷᱟᱱ ᱚᱠᱚᱭ ᱪᱚ ᱴᱷᱤᱠᱟᱹ ᱠᱟᱭ ᱢᱮ, ᱛᱟᱠᱤ ᱟᱜᱟᱢ ᱫᱤᱱ ᱨᱮ ᱟᱢ ᱛᱤᱱᱟᱹᱜ ᱜᱟᱱ ᱠᱩᱠᱞᱤ, ᱠᱚᱥᱪᱟᱱ ᱠᱩᱞᱤ ᱫᱟᱲᱮᱭᱟᱭ ᱢᱮ᱾ ᱵᱟᱢ ᱴᱷᱤᱠᱟᱹᱭ ᱠᱷᱟᱱ ᱚᱠᱚᱭᱟᱢ ᱠᱩᱞᱤᱭᱟ ᱦᱟᱹᱱᱤ ᱱᱟᱹᱭ ᱫᱚ? ᱚᱱᱟ ᱞᱟᱹᱜᱤᱫ ᱜᱮ ᱩᱱᱤ ᱫᱚ ᱴᱷᱤᱠᱟᱹ ᱫᱚᱨᱠᱟᱨᱚᱜ ᱠᱟᱱᱟ᱾ ᱴᱷᱤᱠ ᱜᱮᱭᱟ, ᱢᱟ ᱡᱚᱦᱟᱨ ᱜᱮ᱾